ᱥᱟᱱᱟᱢ ᱠᱚ ᱡᱚᱦᱟᱨ, ᱟᱥᱟᱭᱟᱹᱧ ᱵᱮᱥ ᱨᱮᱜᱮ ᱯᱮ ᱛᱟᱦᱮᱸ ᱠᱚᱜᱼᱟ᱾ ᱤᱧ ᱜᱮ ᱨᱚᱜᱷᱩᱱᱟᱛᱷ ᱦᱮᱢᱵᱨᱚᱢ ᱥᱳᱱᱩ᱾ ᱛᱚ ᱛᱮᱦᱮᱧ ᱢᱤᱫᱴᱮᱱ ᱟᱸᱡᱚᱢ ᱞᱮᱠᱟᱱ ᱠᱟᱛᱷᱟᱧ ᱟᱹᱜᱩ ᱟᱠᱟᱫᱼᱟ, ᱡᱮᱢᱛᱤ ᱠᱤ ᱛᱤᱱᱟᱹᱜ ᱜᱟᱱ ᱟᱵᱚᱨᱮᱱ ᱦᱚᱲ ᱢᱮᱱᱟᱜ ᱠᱚᱣᱟ, ᱚᱠᱚᱭ ᱠᱟᱹᱴᱤᱡ ᱵᱮᱥ ᱧᱚᱜ ᱡᱟᱭᱜᱟ ᱨᱮ ᱢᱮᱱᱟᱜ ᱠᱚᱣᱟ, ᱵᱮᱥ ᱧᱚᱜ ᱯᱚᱡᱤᱥᱚᱱ ᱨᱮ ᱢᱮᱱᱟᱜ ᱠᱚᱣᱟ, ᱱᱚᱠᱨᱤ ᱪᱟᱹᱠᱨᱤ ᱟᱠᱟᱫᱼᱟ ᱠᱚ, ᱩᱱᱠᱩ ᱟᱹᱛᱩ ᱫᱤᱥᱚᱢ ᱵᱟᱹᱜᱤ ᱠᱟᱛᱮ ᱢᱟᱲᱟᱝ ᱵᱟᱡᱟᱨ ᱥᱮᱱ ᱠᱚ ᱫᱟᱹᱲᱟ᱾ ᱟᱨ ᱵᱟᱡᱟᱨ ᱨᱮ ᱟᱠᱚ ᱥᱚᱵᱩᱫᱤᱱ ᱞᱟᱹᱜᱤᱫ ᱛᱟᱦᱮᱱ ᱞᱟᱹᱜᱤᱫ ᱛᱮ ᱦᱩᱭᱩᱜ ᱠᱟᱱᱟ ᱦᱚᱨ ᱠᱚ ᱯᱟᱱᱛᱮ ᱡᱚᱝᱟᱜᱼᱟ, ᱡᱟᱭᱜᱟ ᱠᱚ ᱯᱟᱱᱛᱮ ᱡᱚᱝᱟᱜᱼᱟ᱾ ᱛᱚ ᱩᱱᱠᱩ ᱦᱚᱲ ᱟᱹᱛᱩ ᱫᱤᱥᱚᱢ ᱫᱚ ᱟᱹᱰᱤ ᱡᱳᱨ ᱠᱚ ᱦᱤᱨᱠᱟᱹ ᱟᱹᱲᱤᱥᱟ᱾ ᱢᱮᱱᱟ ᱠᱚ, ᱢᱟᱱᱮ ᱚᱸᱡᱽᱨᱟ, ᱠᱮᱸ ᱠᱟᱸ, ᱪᱮᱸ ᱪᱟᱸ, ᱩᱱᱱᱚᱛᱤ ᱯᱨᱚᱜᱨᱮᱥ ᱵᱟᱹᱱᱩᱜ ᱟᱹᱱᱤᱡ, ᱦᱟᱱᱟ ᱱᱟᱣᱟ ᱢᱤᱫᱴᱤᱡ, ᱪᱮᱫ ᱤᱧ ᱞᱟᱹᱭᱟ, ᱢᱟᱱᱮ ᱵᱟᱹᱲᱤᱡ ᱱᱚᱡᱚᱨ ᱛᱮ ᱦᱚᱲ ᱠᱚ ᱧᱮᱞ ᱠᱚᱣᱟ, ᱡᱮᱢᱛᱤ ᱠᱤ ᱵᱚᱠᱟ ᱜᱮᱭᱟ ᱠᱚ, ᱵᱚᱠᱟ ᱦᱚᱲ ᱡᱟᱹᱥᱛᱤ ᱢᱮᱱᱟᱜ ᱠᱚᱣᱟ, ᱟᱨ ᱡᱮᱢᱛᱤ ᱠᱟᱹᱦᱩ ᱜᱟᱡᱟᱲ ᱨᱮ ᱟᱠᱚ ᱫᱚᱠᱚ ᱠᱚᱸᱜ ᱠᱟᱱᱟ, ᱚᱱᱠᱟ ᱠᱚ ᱢᱚᱱᱮᱭᱟ᱾ ᱛᱚ ᱛᱮᱦᱮᱧ ᱜᱟᱯᱟ ᱡᱮᱛᱮ ᱵᱮᱲᱮ ᱟᱵᱚ ᱫᱤᱥᱚᱢ, ᱢᱟᱱᱮ ᱫᱷᱟᱹᱨᱛᱤ ᱨᱮ, ᱡᱮᱢᱛᱤ ᱤᱨᱟᱱ, ᱤᱥᱨᱟᱭᱮᱞ ᱟᱨ ᱡᱩᱠᱛᱚᱨᱟᱥᱴᱨᱚ ᱟᱢᱮᱨᱤᱠᱟ ᱵᱷᱤᱛᱤᱨ ᱨᱮ ᱡᱩᱫᱽᱫᱷᱚ ᱪᱟᱹᱞᱩ ᱟᱠᱟᱱᱟ, ᱚᱠᱟ ᱠᱤ ᱛᱷᱟᱨᱰ ᱣᱟᱨᱞᱰ ᱣᱟᱨ ᱨᱮᱱᱟᱜ, ᱣᱟᱨᱞᱰ ᱣᱟᱨ ᱨᱮᱱᱟᱜ ᱦᱩᱭᱩᱜ ᱠᱟᱱᱟ, ᱨᱩᱯᱚᱭ ᱤᱫᱤᱭᱮᱫᱼᱟ ᱵᱟᱹᱭ ᱵᱟᱹᱭ ᱛᱮ᱾ ᱛᱚ ᱚᱱᱟ ᱣᱟᱨ ᱠᱷᱟᱹᱛᱤᱨ ᱛᱮ ᱱᱤᱛᱚᱜ ᱡᱮ ᱫᱤᱥᱚᱢ ᱨᱮ, ᱢᱟᱱᱮ ᱚᱠᱟ ᱠᱤ ᱦᱩᱭᱩᱜ ᱠᱟᱱᱟ, ᱠᱨᱩᱰ ᱚᱭᱮᱞ ᱵᱟᱭ ᱦᱮᱡ ᱫᱟᱲᱮᱭᱟᱜ ᱠᱟᱱᱛᱮ ᱦᱩᱭᱩᱜ ᱠᱟᱱᱟ ᱜᱮᱥ ᱨᱮᱱᱟᱜ ᱥᱚᱢᱚᱥᱥᱟ, ᱥᱩᱱᱩᱢ ᱨᱮᱱᱟᱜ ᱥᱚᱢᱚᱥᱥᱟ, ᱟᱹᱰᱤ ᱩᱛᱟᱹᱨ ᱡᱤᱱᱤᱥ ᱨᱮᱱᱟᱜ ᱥᱚᱢᱚᱥᱥᱟ, ᱢᱟᱱᱮ ᱮᱠᱥᱯᱳᱨᱴ ᱤᱢᱯᱳᱨᱴ ᱡᱷᱚᱛᱚ ᱦᱩᱭᱩᱜ ᱠᱟᱱᱟ ᱴᱷᱚᱯ ᱟᱠᱟᱱᱟ᱾ ᱟᱯᱮ ᱡᱷᱚᱛᱚ ᱦᱚᱲ ᱱᱤᱭᱩᱡᱽ ᱠᱚᱨᱮ ᱯᱮ ᱧᱮᱞᱮᱫ ᱜᱮᱭᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱦᱩᱭᱩᱜ ᱠᱟᱱᱟ ᱪᱮᱫ ᱥᱚᱢᱚᱥᱥᱟ᱾ ᱟᱫᱷᱟ ᱠᱷᱚᱱ ᱡᱟᱫᱟ ᱵᱟᱡᱟᱨ ᱨᱮᱱ ᱡᱷᱚᱛᱚ ᱚᱠᱚᱭ ᱠᱚ ᱦᱩᱭᱩᱜ ᱠᱟᱱᱟ ᱟᱹᱛᱩ ᱫᱤᱥᱚᱢ ᱨᱮ ᱵᱮᱥ ᱨᱤᱞᱮᱥᱚᱱᱥᱤᱯ ᱠᱚ ᱫᱚᱦᱚ ᱟᱠᱟᱫ ᱛᱟᱠᱚᱣᱟ, ᱡᱷᱚᱛᱚ ᱚᱲᱟᱜ ᱛᱮᱠᱚ ᱨᱩᱣᱟᱹᱲ ᱪᱟᱵᱟᱭᱮᱱᱟ᱾ ᱟᱫᱚ ᱵᱟᱡᱟᱨ ᱨᱮ ᱩᱱᱠᱩ ᱵᱟᱝ ᱛᱟᱦᱮᱱ ᱥᱟᱱᱟᱭᱮᱫ ᱠᱚᱣᱟ, ᱪᱮᱫᱟᱜ ᱥᱮ ᱚᱞᱨᱮᱰᱤ ᱩᱱᱠᱩ ᱚᱱᱟ ᱡᱤᱱᱤᱥ ᱠᱚ ᱚᱱᱩᱛᱟᱯ ᱦᱩᱭ ᱠᱮᱜᱼᱟ ᱡᱮ ᱵᱟᱡᱟᱨ ᱨᱮᱫᱚ ᱯᱨᱚᱠᱨᱤᱛᱚ ᱡᱤᱵᱚᱱ ᱫᱚ ᱵᱟᱝ ᱜᱮ, ᱟᱵᱚ ᱵᱚᱪᱮ ᱢᱤᱫ ᱪᱩᱯᱩᱫ ᱡᱚᱢ ᱠᱟᱛᱮ ᱫᱟᱜ ᱥᱤᱴᱷᱟᱹ ᱚᱲᱟᱜ ᱨᱮᱵᱚᱱ ᱛᱟᱦᱮᱱᱟ, ᱟᱹᱛᱩ ᱫᱤᱥᱚᱢ ᱨᱮᱵᱚᱱ ᱛᱟᱦᱮᱱᱟ, ᱡᱷᱚᱛᱚᱣᱟᱜ ᱛᱮ ᱥᱩᱵᱤᱫᱷᱟᱹ ᱧᱟᱢᱚᱜᱼᱟ᱾ ᱛᱚ ᱚᱱᱟ ᱡᱤᱱᱤᱥ ᱠᱚ ᱵᱩᱡᱷᱟᱹᱣ ᱦᱩᱭ ᱠᱟᱜᱼᱟ᱾ ᱟᱨ ᱢᱟᱲᱟᱝ ᱡᱚ ᱦᱩᱭᱩᱜ ᱠᱟᱱᱟ ᱩᱱᱠᱩ ᱟᱹᱰᱤ ᱡᱳᱨ ᱠᱚ ᱜᱚᱨᱚᱵᱟ, ᱵᱟᱝᱜᱮ ᱯᱟᱠᱟ ᱫᱚᱞᱟᱱ, ᱵᱟᱡᱟᱨ, ᱜᱟᱹᱰᱤ ᱢᱚᱴᱚᱨ, ᱦᱚᱲ ᱪᱮᱛᱟᱱ ᱦᱚᱲ, ᱡᱷᱚᱛᱚ ᱱᱤᱪᱷᱟᱹ ᱜᱮᱭᱟ᱾ ᱛᱮᱬᱩ ᱛᱮᱦᱮᱧ ᱩᱱᱠᱩ ᱠᱚ ᱵᱩᱡᱷᱟᱹᱣ ᱫᱟᱲᱮ ᱟᱠᱟᱫᱼᱟ᱾ ᱟᱨ ᱚᱠᱚᱭ ᱠᱚ ᱚᱱᱠᱟ ᱠᱚ ᱞᱟᱹᱭ ᱠᱟᱜᱼᱟ, ᱱᱤᱦᱟᱹᱛᱤ ᱟᱯᱱᱟᱨᱟᱜ ᱢᱟᱱᱮ ᱞᱩᱛᱩᱨ ᱨᱩᱠᱩᱲᱚᱜ ᱞᱮᱠᱟ ᱢᱟ ᱡᱟᱦᱟᱸᱭ ᱠᱚ ᱞᱟᱹᱭ ᱠᱟᱜᱼᱟ ᱥᱮ, ᱟᱨ ᱚᱱᱠᱟ ᱚᱠᱚᱭ ᱠᱚᱠᱚ ᱞᱟᱹᱭ ᱵᱟᱲᱟ ᱟᱠᱟᱫ ᱯᱮᱭᱟ ᱡᱮ ᱟᱹᱰᱤ ᱥᱚᱨᱚᱥ ᱠᱚ ᱞᱟᱹᱭᱟ ᱵᱟᱡᱟᱨ ᱟᱨ ᱟᱹᱰᱤ ᱦᱤᱱᱟᱹ ᱠᱚ ᱫᱮᱠᱷᱟᱣᱟ ᱡᱮ ᱦᱩᱭᱩᱜ ᱠᱟᱱᱟ ᱟᱹᱛᱩ ᱫᱤᱥᱚᱢ, ᱩᱱᱠᱩ ᱠᱟᱹᱴᱤᱡ ᱱᱚᱣᱟ ᱞᱩᱛᱩᱨ ᱨᱮ ᱵᱩᱰᱩᱜ ᱧᱚᱜ ᱟᱠᱚ ᱢᱮ᱾ ᱪᱮᱞᱮ ᱵᱷᱟᱹᱭ, ᱪᱮᱫ ᱞᱮᱠᱟ ᱵᱩᱡᱷᱟᱹᱜ ᱠᱟᱱᱟ, ᱵᱟᱡᱟᱨ ᱪᱚᱨᱚᱠᱟ ᱥᱮ ᱟᱹᱛᱩ ᱫᱤᱥᱚᱢ? ᱟᱨ ᱡᱷᱚᱛᱚ ᱠᱷᱚᱱ ᱤᱧ ᱢᱟ ᱯᱩᱭᱞᱩ ᱠᱷᱚᱱ ᱦᱚᱸ ᱦᱩᱭᱩᱜ ᱠᱟᱱᱟ ᱤᱧᱟᱹᱜ ᱟᱹᱛᱩ ᱫᱤᱥᱚᱢ, ᱤᱧᱟᱹᱜ ᱦᱩᱰᱤᱧ ᱦᱩᱰᱤᱧ ᱚᱲᱟᱜ, ᱛᱟᱨᱯᱚᱨ ᱦᱩᱭᱩᱜ ᱠᱟᱱᱟ ᱚᱱᱟ ᱠᱷᱚᱱ ᱟᱨ ᱱᱚᱣᱟ ᱫᱩᱱᱤᱭᱟᱹ ᱨᱮ ᱪᱮᱫ ᱦᱚᱸ ᱵᱟᱹᱪᱩᱜ ᱟᱹᱱᱤᱡ᱾ ᱡᱟᱦᱟᱸ ᱛᱤᱱ ᱢᱟᱨᱟᱝ ᱨᱮᱜᱮ ᱚᱱᱠᱟᱱ ᱞᱟᱠᱡᱩᱨᱤᱭᱟᱥ ᱞᱟᱭᱤᱯᱷ ᱤᱧ ᱧᱮᱞ ᱟᱠᱟᱫ ᱡᱮ ᱦᱩᱭᱩᱜ ᱠᱟᱱᱟ ᱚᱠᱟ ᱠᱤ ᱟᱹᱰᱤ ᱴᱟᱯᱷ, ᱟᱹᱰᱤ ᱴᱟᱯᱷ᱾ ᱟᱨ ᱚᱱᱠᱟᱱ ᱞᱟᱭᱤᱯᱷ ᱦᱚᱸ ᱛᱤᱧ ᱧᱮᱞ ᱟᱠᱟᱫᱼᱟ ᱡᱮ ᱦᱩᱭᱩᱜ ᱠᱟᱱᱟ ᱟᱹᱰᱤ ᱥᱚᱨᱴ, ᱟᱹᱰᱤ ᱥᱚᱨᱴ᱾ ᱟᱨ ᱚᱱᱟ ᱤᱧᱟᱹᱜ ᱯᱨᱚᱠᱨᱤᱛᱚ ᱞᱟᱭᱤᱯᱷ ᱠᱟᱱ ᱛᱤᱧᱟᱹ, ᱚᱠᱟ ᱤᱧᱟᱹᱜ ᱦᱮᱵᱤᱪᱩᱣᱟᱞ ᱞᱟᱭᱤᱯᱷ, ᱚᱠᱟ ᱤᱧᱟᱹᱜ ᱟᱹᱛᱩ ᱫᱤᱥᱚᱢ, ᱚᱠᱟ ᱤᱧᱟᱹᱜ ᱚᱲᱟᱜ ᱨᱮᱱᱟᱜ ᱥᱩᱠ, ᱚᱱᱟ ᱠᱷᱚᱱ ᱥᱩᱠ ᱫᱚ ᱛᱮᱦᱮᱧ ᱦᱟᱹᱨᱤᱡ ᱚᱠᱟ ᱥᱩᱠ ᱦᱚᱸ ᱵᱟᱹᱧ ᱧᱟᱢ ᱟᱠᱟᱫᱼᱟ᱾ That's great. ᱤᱧᱟᱹᱜ ᱟᱹᱛᱩ, ᱤᱧᱟᱹᱜ ᱫᱤᱥᱚᱢ, ᱤᱧᱟᱹᱜ ᱚᱲᱟᱜ, ᱤᱧᱟᱹᱜ ᱫᱩᱣᱟᱹᱨ, ᱡᱟᱦᱟᱸ ᱨᱮᱜᱮ ᱦᱩᱭᱮᱱ, ᱠᱤᱱᱛᱩ ᱱᱚᱣᱟ ᱵᱟᱡᱟᱨ ᱠᱷᱚᱱ ᱥᱮ ᱞᱚᱠᱠᱷᱚ ᱜᱩᱬ ᱨᱮ ᱟᱹᱰᱤ ᱵᱮᱥᱟ᱾ ᱟᱨᱮ ᱛᱮᱦᱮᱧ ᱡᱟᱦᱟᱱᱟᱜ ᱦᱩᱭᱮᱱ ᱵᱟᱝ ᱦᱩᱭᱮᱱ ᱪᱮᱫ ᱦᱚᱸ ᱯᱷᱚᱨᱚᱠ ᱚᱠᱚᱭ ᱥᱟᱞᱟᱜ ᱦᱚᱸ ᱵᱟᱹᱪᱩᱜ ᱟᱹᱱᱤᱡ᱾ ᱞᱟᱥᱴ ᱨᱮ ᱪᱮᱫ ᱦᱚᱸ ᱵᱟᱝ ᱠᱟᱛᱮ ᱨᱮᱦᱚᱸ ᱛᱚ ᱟᱭᱳ ᱡᱟᱦᱟᱸ ᱥᱮᱱ, ᱢᱟᱱᱮ ᱟᱭᱳ ᱵᱟᱲᱜᱮ ᱡᱷᱟᱲᱜᱮ ᱫᱟᱬᱟ ᱠᱟᱛᱮ ᱡᱟᱦᱟᱱᱟᱜ ᱜᱮ ᱢᱤᱫ ᱥᱟᱸᱡ ᱡᱚᱢ ᱦᱚᱪᱚ, ᱢᱟᱱᱮ ᱡᱚᱢ ᱦᱚᱪᱚ ᱞᱟᱹᱜᱤᱫ ᱛᱮ ᱤᱱᱟᱹᱜ ᱡᱤᱱᱤᱥ ᱦᱚᱸ ᱢᱮᱱᱟᱜᱼᱟ᱾ ᱡᱮᱢᱛᱤ ᱠᱤ ᱦᱩᱭᱩᱜ ᱠᱟᱱᱟ ᱥᱚᱵᱩᱫᱤᱱ ᱵᱟᱲᱜᱮ ᱡᱷᱟᱲᱜᱮ ᱨᱟᱣᱩᱱᱰ ᱫᱟᱬᱟ ᱟᱹᱜᱩ ᱞᱮᱠᱷᱟᱱ ᱜᱮ ᱦᱩᱭᱩᱜ ᱠᱟᱱᱟ ᱤᱱᱟᱹ ᱦᱤᱞᱳᱜᱟᱜ ᱩᱛᱩ ᱫᱟᱠᱟ ᱪᱮᱫ ᱯᱨᱚᱵᱞᱮᱢ ᱦᱚᱸ ᱵᱟᱭ ᱛᱟᱦᱮᱱᱟ᱾ ᱟᱨ ᱵᱟᱡᱟᱨ ᱨᱮ ᱢᱤᱫ ᱪᱟᱸᱫᱚᱢ ᱫᱟᱬᱟᱱ ᱨᱮᱦᱚᱸ ᱢᱤᱫ ᱪᱩᱯᱩᱫ ᱡᱚᱢ ᱞᱟᱹᱜᱤᱫ ᱛᱮ ᱦᱩᱭᱩᱜ ᱠᱟᱱᱟ ᱚᱱᱟ ᱥᱩᱠ ᱫᱚ ᱵᱟᱹᱪᱩᱜ ᱟᱹᱱᱤᱡ᱾ ᱥᱳ ᱮᱸᱰᱮ ᱠᱷᱚᱱ ᱵᱩᱡᱷᱟᱹᱣ ᱫᱟᱲᱮᱭᱟᱜ ᱠᱟᱱᱟ ᱯᱮ ᱡᱮ ᱦᱩᱭᱩᱜ ᱠᱟᱱᱟ ᱵᱟᱡᱟᱨ ᱨᱮᱱᱟᱜ ᱯᱚᱨᱤᱥᱛᱷᱤᱛᱤ ᱪᱮᱫ᱾ ᱟᱨᱮ ᱜᱮᱥ ᱢᱤᱫᱴᱤᱡ ᱚᱠᱟ ᱦᱩᱭᱩᱜ ᱠᱟᱱᱟ 945 ᱴᱟᱠᱟ ᱛᱮ ᱧᱟᱢᱚᱜ ᱠᱟᱱ ᱛᱟᱦᱮᱸᱫ, ᱵᱞᱟᱠ ᱢᱟᱨᱠᱮᱴ ᱨᱮ ᱱᱤᱛᱚᱜ ᱦᱩᱭᱩᱜ ᱠᱟᱱᱟ ᱠᱨᱟᱥ ᱟᱠᱟᱱ ᱠᱷᱚᱱ 3000, 4000, 5000 ᱴᱟᱠᱟ ᱠᱚ ᱫᱟᱢᱟᱜ ᱠᱟᱱᱟ᱾ ᱦᱮᱸ, ᱛᱟᱦᱚᱞᱮ ᱚᱸᱰᱮ ᱠᱷᱚᱱ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱦᱩᱭᱩᱜ ᱠᱟᱱᱟ ᱮᱠᱪᱩᱭᱮᱞᱤ ᱯᱨᱚᱠᱨᱤᱛᱚ ᱰᱤᱯᱮᱱᱰᱮᱱᱴ ᱞᱟᱭᱤᱯᱷ ᱫᱚ ᱚᱠᱟ ᱡᱟᱭᱜᱟ ᱨᱮ, ᱵᱟᱡᱟᱨ ᱨᱮ ᱥᱮ ᱟᱹᱛᱩ ᱨᱮ᱾ ᱟᱨ ᱤᱧ ᱞᱟᱹᱭ ᱟᱯᱮ ᱠᱟᱱᱟ, ᱡᱟᱦᱟᱱᱟᱜ ᱡᱟᱦᱟᱸ ᱪᱤᱠᱟᱹᱭ ᱜᱮᱯᱮ, ᱵᱟᱡᱟᱨ ᱨᱮ ᱚᱲᱟᱜ ᱛᱮᱭᱟᱨ ᱴᱷᱤᱠ ᱜᱮᱭᱟ, ᱦᱮᱞᱟ, ᱤᱵᱷᱚᱞᱩᱥᱚᱱ ᱚᱱᱩᱥᱟᱨ ᱛᱮ, ᱛᱟᱨᱯᱚᱨᱮ ᱦᱩᱭᱩᱜ ᱠᱟᱱᱟ ᱯᱨᱚᱜᱨᱮᱥ ᱚᱱᱩᱥᱟᱨ ᱛᱮ, ᱢᱚᱨᱜᱮᱡᱽ ᱟᱠᱟᱨ ᱛᱮ ᱞᱮᱠᱟ ᱨᱮᱦᱚᱸ ᱵᱟᱡᱟᱨ ᱨᱮ ᱦᱟᱥᱟ ᱵᱟᱹᱲᱤ ᱚᱲᱟᱜ ᱫᱩᱣᱟᱹᱨ ᱛᱟᱦᱮᱱ ᱫᱚᱨᱠᱟᱨ, ᱴᱷᱤᱠ ᱟᱪᱷᱮ, ᱠᱤᱱᱛᱩ ᱟᱹᱛᱩ ᱠᱷᱚᱱ ᱫᱚ ᱠᱚᱢ ᱜᱮᱭᱟ᱾ ᱟᱨ ᱵᱟᱡᱟᱨ ᱨᱮ ᱡᱟᱹᱛᱤ ᱜᱮ ᱦᱚᱲ ᱠᱚᱠᱚ ᱛᱟᱦᱮᱱ ᱠᱟᱱᱟ, ᱟᱹᱰᱤ ᱡᱳᱨ ᱠᱚ ᱜᱚᱨᱵᱟ᱾ ᱟᱨ ᱱᱤᱭᱟᱹ ᱜᱮ ᱩᱱᱠᱩ ᱤᱧ ᱞᱟᱹᱭ ᱠᱷᱚᱡᱚᱜ ᱠᱟᱱᱟ ᱡᱮ ᱡᱟᱦᱟᱸ ᱞᱮᱠᱟᱱ ᱵᱟᱡᱟᱨ ᱜᱮ, ᱡᱟᱦᱟᱸ ᱛᱤᱱ ᱢᱟᱨᱟᱝ ᱵᱟᱡᱟᱨ ᱨᱮᱜᱮ ᱯᱮ ᱛᱟᱦᱮᱱ, ᱥᱢᱟᱨᱴ ᱥᱤᱴᱤ ᱨᱮᱯᱮ ᱛᱟᱦᱮᱱ, ᱥᱮᱱᱴᱨᱟᱞ ᱨᱮᱯᱮ ᱛᱟᱦᱮᱱ, ᱯᱩᱨᱟᱹ ᱠᱮᱯᱤᱴᱟᱞ ᱨᱮᱯᱮ ᱛᱟᱦᱮᱱ, ᱠᱤᱱᱛᱩ ᱯᱟᱱᱛᱮ ᱧᱟᱢ ᱠᱟᱛᱮ ᱯᱷᱟᱨᱢ ᱦᱟᱣᱩᱥ ᱞᱮᱠᱟ ᱨᱮ ᱨᱮᱦᱚᱸ ᱟᱹᱛᱩ ᱫᱤᱥᱚᱢ ᱨᱮ ᱚᱲᱟᱜ ᱫᱚ ᱛᱮᱭᱟᱨ ᱠᱟᱜ ᱯᱮ᱾ ᱛᱚ ᱛᱟᱦᱮᱱᱟᱹᱧ ᱤᱧ ᱜᱮ ᱨᱚᱜᱷᱩᱱᱟᱛᱷ ᱦᱮᱢᱵᱨᱚᱢ, ᱡᱚᱦᱟᱨ᱾ ᱟᱥᱟᱭ ᱤᱧ ᱵᱮᱥ ᱯᱮ ᱵᱩᱡᱷᱟᱹᱣ ᱠᱟᱜᱼᱟ᱾ ᱟᱯᱮᱭᱟᱜ ᱞᱟᱥᱴ ᱵᱷᱤᱰᱤᱭᱳ ᱨᱮ ᱟᱯᱮᱭᱟᱜ ᱨᱤᱭᱮᱠᱥᱚᱱ, ᱟᱯᱮᱭᱟᱜ ᱨᱮᱥᱯᱚᱱᱥ ᱵᱮᱥᱤᱧ ᱧᱟᱢ ᱞᱮᱜᱼᱟ, ᱞᱟᱭᱤᱠ ᱠᱚᱢᱮᱱᱴ ᱡᱚᱛᱚ ᱵᱮᱥᱤᱧ ᱧᱟᱢ ᱞᱮᱜᱼᱟ᱾ ᱥᱮᱬᱟ ᱦᱚᱲ ᱠᱚ, ᱦᱩᱰᱤᱧ ᱦᱚᱲ ᱠᱚ, ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱥᱟᱯᱳᱨᱴ ᱮᱢᱚᱜ ᱯᱮ᱾ ᱡᱟᱦᱟᱱᱟᱜ ᱡᱩᱫᱤᱧ ᱞᱟᱹᱭ ᱵᱷᱩᱞᱮᱜᱼᱟ, ᱢᱮᱱᱠᱷᱟᱱ ᱠᱚᱢᱮᱱᱴ ᱯᱮ, "ᱵᱟᱹᱵᱩ ᱵᱟᱢ ᱴᱷᱤᱠ ᱞᱮᱜᱼᱟ, ᱫᱟᱫᱟ ᱵᱟᱢ ᱴᱷᱤᱠ ᱞᱮᱜᱼᱟ", ᱠᱤ ᱡᱟᱦᱟᱱᱟᱜ ᱜᱮ᱾ ᱟᱨ ᱞᱟᱭᱤᱠ ᱦᱚᱸ ᱮᱢ ᱛᱟᱵᱚᱱ ᱯᱮ, ᱵᱮᱥ ᱯᱮ ᱵᱩᱡᱷᱟᱹᱣᱟ ᱢᱮᱱᱠᱷᱟᱱ᱾ ᱟᱭᱢᱟ ᱥᱟᱨᱦᱟᱣ ᱛᱟᱦᱮᱸᱭᱮᱱᱟ᱾